ᱥᱮ? ᱪᱮᱫ? ᱟᱢ ᱫᱚ ᱪᱮᱫ ᱠᱚᱢ ᱟᱹᱜᱩᱭᱟ ᱵᱟᱡᱟᱨ ᱠᱷᱚᱱ? ᱪᱮᱫ ᱤᱧ ᱟᱹᱜᱩᱭᱟ? ᱦᱳᱭ᱾ ᱮᱱᱟ, ᱵᱟᱨᱭᱟ ᱜᱮ ᱛᱤᱧᱟ ᱥᱟᱭᱟ᱾ ᱚᱱᱟ ᱥᱟᱭᱟ ᱢᱟ ᱢᱤᱫᱴᱮᱱ ᱫᱩᱲᱩᱵ ᱮᱱᱟ ᱥᱮ ᱵᱟᱝ? ᱯᱩᱨᱟᱹ ᱯᱟᱲᱟᱜ ᱮᱱᱟ᱾ ᱯᱟᱲᱟᱜ ᱮᱱ, ᱛᱟᱞᱟ ᱛᱟᱞᱟ ᱛᱮ ᱯᱟᱲᱟᱜ ᱮᱱᱟ᱾ ᱛᱟᱞᱟ ᱛᱮ ᱯᱟᱲᱟᱜ ᱮᱱ ᱛᱟᱢᱟ ᱵᱟᱝ? ᱯᱟᱲᱟᱜ ᱮᱱᱟ᱾ ᱪᱮᱫ ᱮᱢ ᱪᱤᱠᱟᱹᱭᱟ? ᱤᱧ ᱢᱟ ᱢᱚᱬᱮ ᱜᱚᱴᱟᱝ ᱜᱟᱱ ᱵᱞᱟᱣᱩᱡᱽ ᱤᱧ ᱟᱹᱜᱩ ᱡᱚᱝ ᱟᱱᱟ᱾ ᱵᱞᱟᱣᱩᱡᱽ? ᱦᱳᱭ᱾ ᱢᱚᱬᱮ ᱜᱚᱴᱟᱝ ᱫᱚᱢ ᱪᱤᱠᱟᱹᱭᱟ? ᱟᱫᱚ ᱱᱚᱣᱟ ᱥᱴᱟᱭᱤᱞ ᱥᱴᱟᱭᱤᱞ ᱥᱮ ᱫᱚᱢᱮ ᱦᱚᱨᱚᱜ ᱥᱟᱱᱟᱧᱟ ᱵᱟᱲᱟᱭᱟᱢ᱾ ᱚᱱᱟᱛᱮ ᱟᱞᱮ ᱤᱧ ᱢᱮᱛᱟ ᱠᱟᱣᱫᱮᱭᱟ, ᱤᱧ ᱫᱚ ᱪᱚᱨᱚᱠ ᱪᱚᱨᱚᱠᱟᱜ ᱵᱞᱟᱣᱩᱡᱽ ᱠᱤᱨᱤᱧᱟᱹᱧ ᱢᱮ᱾ ᱤᱧ ᱦᱚᱸ ᱥᱟᱭᱟ ᱯᱩᱱᱭᱟᱹ ᱜᱟᱱᱤᱧ ᱟᱹᱜᱩ ᱡᱚᱝᱟ᱾ ᱟᱨ ᱥᱟᱹᱲᱤ ᱵᱟᱨᱭᱟ ᱜᱟᱱᱤᱧ ᱟᱹᱜᱩᱭᱟ᱾ ᱟᱨᱦᱚᱸ ᱤᱧ ᱦᱚᱸ ᱞᱤᱯᱤᱥᱴᱤᱠ ᱠᱚ ᱟᱨᱦᱚᱸ ᱟᱹᱜᱩ ᱨᱮᱱᱟᱜ ᱢᱮᱱᱟᱜ ᱛᱤᱧᱟ᱾ ᱞᱤᱯᱤᱥᱴᱤᱠ? ᱮ ᱢᱟ᱾ ᱮᱱᱟ ᱟᱢ ᱫᱚ ᱯᱟᱣᱰᱟᱨ ᱠᱚᱫᱚᱢ ᱚᱡᱚᱜ ᱠᱟᱜᱼᱟ ᱥᱮ ᱵᱟᱝ? ᱪᱮᱫᱟᱜ ᱵᱟᱝ ᱧᱮᱞᱚᱜ ᱠᱟᱱᱟ? ᱮᱱᱟ ᱚᱡᱚᱜ ᱫᱚᱧ ᱚᱡᱚᱜ ᱠᱟᱜᱼᱟ, ᱢᱮᱴᱟᱣ ᱧᱚᱜ ᱠᱟᱜᱼᱟ᱾ ᱢᱮᱴᱟᱣ ᱠᱟᱜᱼᱟᱢ? ᱦᱳᱭ᱾ ᱮᱱᱟ ᱤᱧ ᱵᱟᱢ ᱠᱚᱭᱚᱜ ᱤᱧ ᱠᱟᱱᱟ, ᱛᱤᱱᱟᱹᱜ ᱪᱚᱨᱚᱠᱤᱧ ᱧᱮᱞᱚᱜ ᱠᱟᱱᱟ, ᱟᱹᱰᱤ ᱪᱮᱦᱨᱟᱧ ᱧᱮᱞᱚᱜ ᱠᱟᱱᱟ᱾ ᱟᱢ ᱵᱟᱝ? ᱦᱳᱭ᱾ ᱮᱱᱟ ᱟᱹᱰᱤ ᱪᱚᱨᱚᱠᱮᱢ ᱧᱮᱞᱚᱜ ᱠᱟᱱᱟ ᱱᱟ᱾ ᱱᱚᱝᱠᱟ ᱵᱟᱢ ᱚᱡᱚᱜ ᱞᱮᱜᱼᱟ ᱱᱟ? ᱚᱱᱠᱟ ᱵᱟᱝ? ᱟᱨ ᱞᱤᱯᱤᱥᱴᱤᱠ ᱫᱚ ᱟᱢ ᱫᱚ ᱡᱩᱴᱟᱹᱜ ᱢᱮ ᱛᱟᱦᱮᱸᱫ ᱥᱮ ᱵᱟᱝᱟ? ᱢᱟᱱᱮ ᱵᱟᱢ ᱧᱮᱞᱟ ᱞᱩᱴᱤ ᱞᱩᱴᱤ ᱛᱮ ᱮᱢ ᱞᱟᱜᱟᱣ ᱠᱟᱜᱼᱟ᱾ ᱤᱧ ᱞᱮᱠᱟ ᱱᱟᱥᱮᱱᱟᱜ ᱮᱢ ᱯᱟᱨᱚᱢ ᱧᱚᱜ ᱞᱮᱠᱷᱟᱱ ᱥᱮ ᱪᱚᱨᱚᱠ ᱧᱮᱞ ᱠᱚᱜ ᱛᱟᱢᱟ᱾ ᱦᱳᱭ, ᱤᱧ ᱵᱟᱢ ᱧᱮᱞᱟ ᱫᱚᱢᱮ ᱪᱚᱨᱚᱠ ᱧᱮᱞᱚᱜ ᱠᱟᱱ ᱛᱤᱧ ᱫᱚ᱾ ᱦᱳᱭ, ᱟᱹᱰᱤ ᱪᱚᱨᱚᱠ ᱧᱮᱞᱚᱜ ᱠᱟᱱᱟ᱾ ᱪᱮᱫ ᱱᱟ? ᱪᱤᱠᱟᱹᱭᱮᱱᱟ? ᱟᱫᱚ ᱠᱟᱡᱚᱞ ᱛᱟᱢ ᱵᱟ? ᱦᱳᱭ, ᱠᱟᱡᱚᱞ ᱮᱢ ᱠᱚᱭᱚᱜᱮᱫ ᱛᱤᱧᱟ ᱵᱟ? ᱤᱧ ᱞᱟ ᱪᱮᱫ ᱱᱟ ᱠᱚᱭᱚᱜᱮᱫ ᱛᱤᱧᱟ ᱱᱟ, ᱪᱮᱫ ᱠᱚ ᱟᱹᱰᱤ ᱪᱮᱦᱨᱟ᱾ ᱪᱮᱫ ᱠᱳᱢᱯᱟᱱᱤ ᱠᱟᱱᱟ ᱱᱟ? ᱮᱱᱟ ᱦᱮᱸᱫᱮ ᱯᱩᱰ ᱠᱳᱢᱯᱟᱱᱤ᱾ ᱦᱳᱭ ᱱᱟ, ᱚᱱᱟ ᱛᱮᱜᱮ ᱯᱩᱨᱟᱹ ᱦᱮᱸᱫᱮ ᱜᱮ ᱧᱮᱞᱚᱜ ᱠᱟᱱ ᱛᱟᱢᱟ᱾ ᱧᱮᱞᱚᱜ ᱠᱟᱱ ᱛᱤᱧᱟ ᱥᱮ? ᱦᱳᱭ᱾ ᱮᱱᱟ, ᱦᱮᱸ? ᱩᱱᱠᱤᱱ ᱦᱟᱸᱜ ᱠᱤᱱ ᱥᱮᱴᱮᱨᱚᱜᱼᱟ ᱦᱟᱸᱜ, ᱪᱚᱞᱚ ᱞᱟᱝ ᱛᱟᱲᱟᱢ ᱞᱮᱜᱮ᱾ ᱪᱚᱞᱚ, ᱵᱟᱹᱭ ᱵᱟᱹᱭ ᱛᱮᱞᱟᱝ ᱛᱟᱲᱟᱢ ᱫᱟᱲᱮᱭᱟᱜᱼᱟ᱾ ᱮᱱᱟ, ᱟᱢ ᱥᱟᱡᱟᱣ ᱦᱚᱸ ᱵᱟᱢ ᱵᱟᱲᱟᱭᱟ, ᱵᱟᱢ ᱞᱟᱹᱭᱟᱹᱧ ᱠᱟᱱᱟ, ᱤᱧ ᱥᱟᱡᱟᱣ ᱦᱚᱴᱚ ᱠᱟᱢᱟ᱾ ᱥᱟᱹᱨᱤ? ᱟᱫᱚ ᱦᱚᱨ ᱠᱚᱛᱮ ᱠᱚ ᱪᱟᱞᱟᱜ ᱠᱟᱱᱟ ᱦᱚᱲ ᱠᱚ, ᱟᱢ ᱫᱚ ᱵᱟᱠᱚ ᱠᱩᱥᱤᱭᱟᱢ ᱠᱟᱱᱟ, ᱤᱧ ᱫᱚᱢᱮ ᱠᱚ ᱠᱚᱭᱚᱜ ᱤᱧ ᱠᱟᱱ ᱫᱚ᱾ ᱦᱳᱭ ᱱᱟ, ᱟᱹᱰᱤ ᱜᱟᱱ ᱦᱚᱲ ᱠᱚ ᱠᱚᱭᱚᱜ ᱮᱫ ᱢᱮᱭᱟ, ᱟᱢ ᱜᱮ, ᱤᱧ ᱫᱚ ᱵᱟᱝ᱾ ᱮᱱᱟ, ᱱᱚᱣᱟ ᱫᱚ ᱪᱮᱫ? ᱱᱚᱣᱟ ᱵᱟᱝ? ᱦᱳᱭ᱾ ᱮᱱᱟ ᱵᱮᱜᱽ᱾ ᱵᱮᱜᱽ? ᱦᱳᱭ᱾ ᱟᱢ ᱫᱚ ᱵᱮᱜᱽ ᱨᱮᱢ ᱦᱟᱛᱟᱣᱟ, ᱤᱧ ᱵᱟᱢ ᱧᱮᱞᱮᱫᱼᱟ ᱛᱤᱱᱟᱹᱜ ᱥᱮᱬᱟ ᱵᱚᱨᱟᱧ ᱟᱹᱜᱩ ᱠᱟᱜᱼᱟ, ᱫᱚᱢᱮ ᱰᱷᱮᱨᱟᱜ ᱤᱧ ᱦᱟᱛᱟᱣ ᱫᱚ ᱵᱟᱝ᱾ ᱮᱱᱟ, ᱱᱚᱣᱟ ᱨᱮ? ᱦᱳᱭ᱾ ᱮᱱᱟ, ᱱᱚᱣᱟ ᱨᱮ ᱥᱟᱢᱵᱟᱣ ᱠᱟᱛᱮᱢ ᱟᱹᱜᱩᱭᱟ? ᱦᱳᱭ᱾ ᱟᱫᱚ ᱪᱤᱠᱟᱹᱭᱮᱱ ᱛᱮ? ᱦᱳᱭ ᱱᱟ, ᱟᱵᱤᱱᱟᱜ ᱫᱚ ᱴᱟᱠᱟ ᱠᱚ ᱰᱷᱮᱨ ᱢᱮᱱᱟᱜᱼᱟ ᱥᱮ? ᱦᱳᱭ, ᱛᱟᱨᱟ᱾ ᱵᱩᱨᱟᱹ ᱨᱮ ᱢᱤᱫ ᱵᱩᱨᱟᱹ ᱟᱹᱜᱩᱭ ᱢᱮ᱾ ᱯᱩᱨᱟᱹ ᱢᱤᱫ ᱵᱩᱨᱟᱹ ᱵᱟᱪᱮᱛᱟ᱾ ᱪᱚᱞᱚ, ᱪᱚᱞᱚ, ᱪᱚᱞᱚ᱾ ᱚᱠᱟᱨᱮ ᱵᱟᱝᱠᱷᱟᱱ ᱟᱨᱚ ᱩᱱᱠᱤᱱ ᱨᱟᱹᱜᱤ ᱡᱟᱣᱨᱟᱜᱼᱟ᱾ ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱤᱠ ᱰᱩᱢ ᱰᱩᱢ᱾ ᱭᱟ, ᱟᱢ ᱫᱚ ᱚᱠᱟᱛᱮᱢ ᱥᱮᱱᱚᱜ ᱠᱟᱱᱟ ᱞᱟᱹᱭᱟᱹᱧ ᱢᱮᱥᱮ ᱢᱟᱲᱟᱝ? ᱵᱟᱡᱟᱨ ᱛᱮ᱾ ᱦᱮᱸ? ᱵᱟᱡᱟᱨ? ᱵᱟᱡᱟᱨ? ᱦᱮᱸ? ᱵᱟᱡᱟᱨᱮᱢ ᱥᱮᱱᱚᱜ ᱠᱟᱱᱟ, ᱤᱧᱤᱧ ᱥᱩᱴ ᱟᱠᱟᱱᱟ, ᱦᱮᱸ? ᱦᱮᱸ᱾ ᱟᱢ ᱪᱮᱫᱟᱜ ᱥᱩᱴ ᱵᱟᱢ ᱦᱚᱨᱚᱜ ᱞᱮᱫ? ᱪᱮᱫᱟᱜ ᱤᱧ ᱦᱚᱨᱚᱜᱟ? ᱭᱟ, ᱱᱚᱣᱟ ᱫᱚ ᱥᱴᱟᱭᱤᱞ ᱵᱟᱢ ᱧᱮᱞᱮᱜᱼᱟ? ᱩᱱᱤ? ᱱᱚᱜᱼᱚᱭ, ᱱᱚᱜᱼᱚᱭ ᱟᱱᱰᱟᱨᱯᱮᱱᱴ ᱧᱮᱞᱚᱜ ᱠᱟᱱ ᱛᱟᱢᱟ, ᱚᱱᱟ ᱦᱚᱸ ᱥᱴᱤᱞ᱾ ᱭᱟ, ᱟᱱᱰᱟᱨᱯᱮᱱᱴ ᱫᱚ ᱟᱢ ᱥᱩᱴ ᱮᱢ ᱦᱚᱨᱚᱜ ᱟᱠᱟᱫ ᱫᱚ, ᱤᱧ ᱧᱮᱞᱤᱧ ᱢᱮ ᱟᱨ ᱟᱢ ᱧᱮᱞᱚᱜ ᱢᱮ᱾ ᱦᱮᱸ᱾ ᱦᱚᱲ ᱚᱠᱚᱭ ᱠᱚ ᱠᱚᱭᱚᱜ ᱟᱞᱟᱝ ᱠᱟᱱᱟ ᱢᱟᱥᱮ? ᱦᱳᱭ, ᱦᱳᱭ, ᱟᱢ ᱜᱮᱠᱚ ᱠᱚᱭᱚᱜ ᱢᱮ᱾ ᱦᱮᱸ᱾ ᱟᱪᱪᱷᱟ, ᱱᱚᱣᱟ ᱪᱮᱫ ᱠᱟᱱᱟ? ᱱᱚᱣᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱚᱣᱟ ᱡᱩᱛᱟᱹ ᱫᱚ ᱪᱮᱫ ᱠᱷᱟᱹᱛᱤᱨᱮᱢ ᱥᱟᱵ ᱠᱟᱜᱼᱟ? ᱭᱟ, ᱡᱩᱛᱟᱹ? ᱟᱢ ᱛᱤᱱᱟᱹᱜ ᱥᱮᱨᱢᱟᱢ ᱞᱮᱵᱮᱫ ᱟᱠᱟᱫ, ᱚᱱᱟ ᱞᱟᱹᱭᱟᱹᱧ ᱢᱮᱥᱮ᱾ ᱱᱚᱣᱟ ᱱᱚᱜᱼᱚᱭ 2 ᱪᱟᱸᱫᱚ ᱦᱩᱭᱱᱟ᱾ 2 ᱪᱟᱸᱫᱚ? ᱦᱩᱸ᱾ ᱤᱧ ᱢᱟ 5 ᱥᱮᱨᱢᱟ ᱦᱩᱭᱱᱟ᱾ 5 ᱥᱮᱨᱢᱟ? 5 ᱥᱮᱨᱢᱟᱧ ᱞᱮᱵᱮᱫ ᱟᱠᱟᱫ᱾ ᱵᱟᱯᱨᱮ, 5 ᱥᱮᱨᱢᱟ ᱵᱟᱝ? ᱦᱚᱸ᱾ ᱱᱚᱣᱟ ᱥᱟᱵ ᱠᱟᱛᱮ ᱮᱢ ᱤᱫᱤᱭᱟ, ᱛᱟᱨᱯᱚᱨᱮ ᱛᱤᱨᱮᱢ ᱦᱚᱨᱚᱜᱟ? ᱭᱟ, ᱦᱚᱨᱚᱜ ᱫᱚ ᱦᱟᱸᱰᱮ ᱵᱟᱡᱟᱨ ᱵᱚᱱ ᱥᱮᱴᱮᱨᱚᱜᱼᱟ᱾ ᱦᱩᱸ᱾ ᱚᱸᱰᱮ ᱱᱟᱜ ᱚᱱᱟ ᱫᱩᱣᱟᱹᱨ, ᱦᱩᱸ᱾ ᱟᱯᱮ ᱫᱚᱯᱮ ᱪᱤᱠᱟᱹᱭᱟ ᱢᱟᱥᱮ? ᱟᱞᱮ ᱢᱟ ᱛᱩᱫ ᱦᱚᱴᱚ ᱠᱟᱛᱮ ᱞᱮ ᱵᱚᱞᱚᱱᱟ᱾ ᱤᱧ ᱫᱚ ᱵᱟᱝᱟ, ᱩᱱ ᱡᱚᱠᱷᱟᱡ ᱤᱧ ᱦᱚᱨᱚᱜᱟ᱾ ᱢᱟᱱᱮ ᱟᱞᱮ ᱡᱟᱦᱟᱸ ᱛᱤᱱ ᱨᱮᱞᱮ ᱛᱩᱫᱟ, ᱦᱚᱸ᱾ ᱟᱢ ᱩᱱ ᱡᱚᱠᱷᱟᱡ ᱮᱢ ᱦᱚᱨᱚᱜᱟ᱾ ᱦᱚᱨᱚᱜᱟᱹᱧ᱾ ᱦᱮᱸ? ᱦᱚᱸ᱾ ᱚᱦᱚ, ᱚᱱᱮ ᱠᱷᱟᱹᱛᱤᱨ 5 ᱥᱮᱨᱢᱟ ᱵᱟᱝ? ᱟᱨᱦᱚᱸ 5 ᱥᱮᱨᱢᱟ ᱪᱟᱞᱟᱜ ᱠᱟᱱᱟ᱾ ᱴᱷᱤᱠᱟᱹ ᱩᱛᱟᱹᱨ ᱠᱮᱫ᱾ ᱥᱟᱹᱨᱤ ᱥᱮ? ᱦᱩᱸ᱾ ᱛᱚᱵᱮ? ᱡᱟᱞᱟ ᱜᱮᱢ ᱵᱩᱡᱷᱟᱹᱣᱟ ᱟᱢ ᱥᱟᱞᱟᱜ ᱵᱟᱡᱟᱨ ᱥᱮᱱᱚᱜ ᱢᱟ᱾ ᱮ, ᱪᱚᱞᱚ ᱞᱟᱝ ᱞᱚᱜᱚᱱ, ᱮᱨᱟ ᱛᱟᱞᱟᱝ ᱠᱤᱱ ᱨᱟᱹᱜᱤᱜᱼᱟ ᱵᱟᱠᱷᱟᱱ᱾ ᱪᱚᱞᱚ, ᱪᱚᱞᱚ, ᱪᱚᱞᱚ᱾ ᱫᱮᱞᱟ, ᱫᱮᱞᱟ᱾ ᱮ ᱜᱚ, ᱚᱠᱟᱨᱮᱢ ᱛᱟᱦᱮᱸ ᱠᱟᱱᱟ ᱟᱢ ᱫᱚ ᱢᱟᱥᱮ, ᱚᱠᱟᱨᱮᱢ ᱛᱟᱦᱮᱸ ᱠᱟᱱᱟ? ᱮ ᱜᱚ, ᱦᱮᱸ? ᱪᱮᱫ ᱤᱧ ᱢᱮᱛᱟᱢᱟ ᱟᱢ ᱫᱚ ᱢᱟᱥᱮ? ᱦᱮᱸ᱾ ᱱᱚᱜᱼᱚᱭ ᱞᱤᱧ ᱛᱟᱲᱟᱢ ᱟᱠᱟᱫ ᱜᱮᱫᱚ᱾ ᱛᱟᱲᱟᱢ ᱟᱠᱟᱫ ᱮ᱾ ᱚᱠᱟᱨᱮ ᱟᱹᱵᱤᱱ ᱫᱚᱵᱤᱱ ᱛᱟᱦᱮᱸ? ᱦᱳᱭ᱾ ᱛᱟᱲᱟᱢ ᱞᱮᱫᱼᱟ ᱞᱤᱧ᱾ ᱦᱚᱨ ᱦᱚᱨ ᱛᱮᱞᱤᱧ ᱦᱤᱡᱩᱜ ᱠᱟᱱᱟ ᱨᱚᱯᱚᱲ ᱨᱚᱯᱚᱲ ᱛᱮ᱾ ᱜᱚᱴᱟ ᱞᱤᱧ ᱯᱟᱱᱛᱮᱭᱮᱫ ᱵᱤᱱ᱾ ᱜᱚᱴᱟ ᱫᱚ? ᱦᱮᱸ᱾ ᱮᱱᱟ ᱢᱟ, ᱱᱩᱠᱤᱱ ᱫᱚ ᱢᱮᱫ ᱠᱚ ᱴᱷᱩ ᱟᱠᱟᱱ ᱛᱟᱹᱠᱤᱱᱟ ᱥᱮ ᱪᱮᱫ? ᱦᱚᱨ ᱦᱚᱨ ᱛᱮᱞᱤᱧ ᱛᱟᱲᱟᱢ ᱟᱠᱟᱫᱼᱟ᱾ ᱦᱚᱨ ᱦᱚᱨ ᱛᱮ, ᱦᱚᱨ ᱦᱚᱨ ᱛᱮᱜᱮ ᱟᱹᱞᱤᱧ ᱦᱚᱸᱞᱤᱧ ᱦᱤᱡᱩᱜ ᱠᱟᱱ᱾ ᱦᱚᱲ ᱩᱱᱟᱹᱜ ᱧᱮᱞ ᱧᱮᱞ ᱛᱮᱠᱚ ᱪᱟᱞᱟᱜ ᱠᱟᱱᱟ, ᱟᱹᱵᱤᱱ ᱟᱹᱞᱤᱧ ᱵᱟᱹᱵᱤᱱ ᱧᱮᱞ ᱧᱟᱢᱮᱫ ᱞᱤᱧᱟ᱾ ᱦᱮᱸ, ᱦᱮᱸ, ᱦᱮᱸ᱾ ᱮ ᱜᱚ, ᱱᱚᱣᱟ ᱫᱚ ᱪᱮᱫ ᱮᱢ ᱟᱹᱜᱩ ᱠᱮᱜᱼᱟ? ᱮ ᱜᱚ, ᱵᱩᱨᱩ ᱫᱚ ᱵᱟᱢ ᱧᱮᱞ ᱴᱷᱤᱠᱟᱹ? ᱟᱢ ᱢᱟᱧ ᱢᱮᱛᱟᱫ ᱢᱮᱭᱟ ᱵᱮᱜᱽ ᱢᱤᱫᱴᱟᱝ ᱟᱹᱜᱩᱭ ᱢᱮ, ᱩᱱᱤ ᱵᱮᱜᱽ ᱮ ᱥᱟᱵ ᱠᱟᱜᱼᱟᱭ, ᱵᱮᱜᱽ ᱵᱟᱢ ᱟᱹᱜᱩ ᱞᱮᱜᱼᱟ? ᱚᱱᱟ ᱦᱚᱯᱚᱱ ᱦᱚᱯᱚᱱᱟᱜ, ᱱᱚᱣᱟ ᱫᱚ ᱰᱷᱮᱨ ᱧᱚᱜ ᱥᱟᱦᱟᱵ ᱛᱟᱞᱟᱝ᱾ ᱮ ᱜᱚ, ᱟᱞᱟᱝ ᱦᱚᱸ ᱢᱤᱫᱴᱮᱱ ᱥᱮᱬᱟ ᱧᱚᱜᱟᱜ ᱵᱟᱢ ᱟᱹᱜᱩᱣᱟᱫ ᱞᱟᱝᱟ? ᱦᱮᱸ, ᱥᱮᱬᱟ ᱧᱚᱜᱟᱜ᱾ ᱦᱳᱭ, ᱟᱡ ᱞᱮᱠᱟ᱾ ᱟᱫᱚ ᱪᱮᱫ ᱞᱟᱝ ᱪᱤᱠᱟᱹ ᱠᱮᱭᱟ? ᱟᱫᱚ ᱚᱱᱟ ᱨᱮ ᱰᱷᱮᱨ ᱧᱚᱜ ᱞᱟᱝ ᱟᱹᱜᱩ ᱠᱮᱭᱟ ᱛᱚ᱾ ᱰᱷᱮᱨ ᱧᱚᱜ? ᱦᱳᱭ᱾ ᱟᱢ ᱥᱟᱞᱟᱜ ᱢᱟ ᱚᱱᱟᱛᱮ ᱤᱧ ᱢᱟ ᱡᱟᱦᱟᱸ ᱥᱮᱫ ᱪᱟᱞᱟᱜ ᱦᱚᱸ ᱡᱟᱞᱟ ᱜᱤᱧ ᱵᱩᱡᱷᱟᱹᱣᱟ᱾ ᱮ ᱜᱚ, ᱦᱮᱸ᱾ ᱟᱢ ᱫᱚ ᱱᱚᱣᱟ ᱦᱚᱨᱚᱜ ᱠᱟᱛᱮ ᱫᱚ ᱚᱠᱟᱛᱮᱢ ᱦᱮᱡ ᱟᱠᱟᱱᱟ? ᱚᱠᱟ ᱱᱚᱣᱟ? ᱦᱮᱸ? ᱤᱭᱟᱹ, ᱵᱟᱡᱟᱨ ᱜᱮ᱾ ᱵᱟᱡᱟᱨ ᱜᱮ? ᱦᱳᱭ᱾ ᱟᱨ ᱱᱚᱣᱟ ᱪᱤᱠᱟᱹ ᱠᱟᱱᱟ? ᱚᱱᱟ ᱯᱮᱱᱴ ᱧᱮᱞ ᱢᱮ, ᱱᱚᱣᱟ ᱚᱵᱚᱥᱛᱟ ᱧᱮᱞ ᱢᱮ᱾ ᱚᱸᱰᱮ ᱫᱚ ᱥᱤᱢ᱾ ᱚᱱᱟ ᱢᱟ ᱥᱤᱢ ᱠᱚ ᱤᱡ ᱠᱟᱜ᱾ ᱥᱤᱢ ᱫᱚ ᱵᱟᱝ᱾ ᱟᱫᱚ? ᱱᱚᱣᱟ ᱫᱚ ᱪᱮᱫ ᱛᱟᱨ ᱞᱟᱴᱷᱟ ᱧᱚᱜ ᱠᱟᱱᱟ? ᱮᱱᱟ ᱛᱟᱦᱮᱸ ᱦᱚᱪᱚᱣᱟᱜ ᱛᱟᱭ ᱢᱮᱥᱮ᱾ ᱮ ᱜᱚ, ᱦᱮᱸ᱾ ᱢᱤᱫᱴᱮᱱ ᱥᱟᱯᱷᱟ ᱯᱮᱱᱴ ᱚᱱᱟ ᱟᱱᱟᱠ ᱨᱤᱧ ᱫᱚᱦᱚ ᱞᱮᱫ, ᱚᱱᱟ ᱫᱚ ᱵᱟᱢ ᱦᱚᱨᱚᱜ ᱞᱮᱫ ᱛᱮ ᱱᱚᱜᱼᱚ ᱱᱟ ᱦᱚᱨᱚᱜ ᱠᱟᱛᱮᱢ ᱦᱮᱡ ᱟᱠᱟᱱᱟ᱾ ᱮ ᱜᱚ, ᱦᱮᱸ᱾ ᱟᱢ ᱫᱚ ᱪᱮᱫ ᱱᱚᱣᱟ ᱪᱩᱯᱩᱫ ᱢᱤᱫᱟᱜ ᱞᱮᱠᱟᱢ ᱦᱚᱨᱚᱜ ᱟᱠᱟᱫ, ᱦᱮᱸ? ᱟᱫᱚ ᱪᱮᱫ ᱤᱧ ᱪᱤᱠᱟᱹ ᱠᱮᱭᱟ? ᱱᱩᱭ ᱵᱟᱢ ᱧᱮᱞ ᱠᱟᱫ ᱛᱤᱱᱟᱹᱜ ᱪᱮᱦᱨᱟ ᱧᱮᱞᱚᱜ ᱠᱟᱱᱟ, ᱯᱷᱩᱴᱟᱹ ᱜᱟᱢᱪᱷᱟ, ᱯᱟᱹᱧᱪᱤ ᱜᱟᱢᱪᱷᱟ, ᱛᱤᱱᱟᱹᱜ ᱪᱮᱦᱨᱟ ᱧᱮᱞᱚᱜ ᱠᱟᱱᱟ᱾ ᱠᱷᱩᱵ ᱪᱮᱦᱨᱟ ᱧᱮᱞᱚᱜ ᱠᱟᱱᱟ, ᱥᱤᱢ ᱤᱡ ᱯᱮᱱᱴ ᱮ ᱦᱚᱨᱚᱜ ᱠᱟᱜᱼᱟ, ᱟᱹᱰᱤ ᱪᱮᱦᱨᱟ ᱧᱮᱞᱚᱜ ᱠᱟᱱᱟ᱾ ᱡᱟᱞᱟ ᱜᱮᱢ ᱵᱩᱡᱷᱟᱹᱣᱟ ᱱᱩᱭ ᱥᱟᱞᱟᱜ ᱵᱟᱡᱟᱨ ᱥᱮᱱᱚᱜ ᱢᱟ᱾ ᱮ ᱜᱚ, ᱦᱮᱸ? ᱡᱟᱞᱟᱢ ᱵᱩᱡᱷᱟᱹᱣ ᱠᱮᱫ, ᱵᱮᱥᱮᱢ ᱵᱩᱡᱷᱟᱹᱣ ᱠᱮᱫ᱾ ᱦᱮᱸ᱾ ᱟᱨ ᱵᱚᱥ ᱠᱷᱟᱱ ᱵᱚ ᱯᱷᱮᱞᱚᱜ ᱫᱚ, ᱪᱚᱞᱚ ᱵᱚ᱾ ᱥᱟᱹᱨᱤ ᱜᱮᱛᱚ, ᱵᱚᱥ ᱵᱚᱱ ᱯᱷᱮᱞᱚᱜᱼᱟ᱾ ᱦᱮᱸ, ᱦᱮᱸ᱾ ᱟᱪᱪᱷᱟ, ᱱᱚᱣᱟ ᱦᱚᱨ ᱛᱮᱵᱚᱱ ᱥᱮᱱᱚᱜᱼᱟ ᱥᱮ ᱱᱚᱣᱟ ᱦᱚᱨ ᱛᱮᱵᱚᱱ ᱥᱮᱱᱚᱜᱼᱟ? ᱵᱟᱝᱟ᱾ ᱱᱚᱣᱟ ᱢᱟ ᱡᱷᱟᱹᱞ ᱜᱮᱫᱚ᱾ ᱱᱚᱣᱟ ᱛᱮ, ᱱᱚᱣᱟ ᱛᱮ᱾ ᱱᱟ, ᱱᱚᱣᱟ ᱵᱤᱨ ᱦᱚᱨ᱾ ᱵᱤᱨ ᱦᱚᱨ ᱛᱮ᱾ ᱥᱩᱨᱩᱜ ᱟᱵᱚᱱ᱾ ᱦᱚᱸ, ᱦᱚᱸ᱾ ᱪᱚᱞ᱾ ᱥᱤᱫᱷᱟᱹ ᱦᱟᱱᱟ ᱵᱚᱥ ᱥᱴᱮᱱᱰ ᱨᱮᱵᱚᱱ ᱩᱰᱩᱠᱚᱜᱼᱟ᱾ ᱵᱚᱥ ᱥᱴᱮᱱᱰ ᱨᱮ᱾ ᱪᱚᱞᱚ ᱵᱚ᱾ ᱪᱚᱞᱚ ᱞᱚᱜᱚᱱ᱾ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠ ᱰᱟᱱ ᱠᱤᱨᱤ ᱴᱟᱠᱨᱤ ᱴᱟᱠᱨᱤ ᱴᱟᱠᱨᱤ᱾ ᱮᱭ, ᱮᱭ, ᱭᱟ, ᱟᱸᱡᱚᱢ ᱞᱮᱢ ᱭᱟ, ᱟᱸᱡᱚᱢ, ᱦᱮᱸ? ᱟᱸᱡᱚᱢ ᱞᱮ, ᱟᱸᱡᱚᱢ᱾ ᱪᱤᱠᱟᱹᱭᱮᱱᱟ ᱱᱩᱭ ᱫᱚ? ᱪᱤᱠᱟᱹᱭᱮᱱᱟ? ᱪᱮᱫ ᱠᱷᱟᱹᱛᱤᱨᱮᱢ ᱦᱚᱦᱚ ᱟᱞᱮ ᱠᱟᱱᱟ? ᱦᱚᱯᱚᱱ ᱵᱚᱥ ᱭᱟ, ᱦᱚᱯᱚᱱ ᱵᱚᱥ᱾ ᱦᱚᱯᱚᱱ ᱵᱚᱥ? ᱦᱳᱭ᱾ ᱱᱚᱣᱟ ᱫᱚ ᱦᱚᱯᱚᱱ ᱵᱚᱥ ᱠᱟᱱᱟ᱾ ᱤᱧ ᱢᱟ, ᱥᱟᱹᱨᱤ ᱥᱮ ᱱᱚᱣᱟ ᱫᱚ ᱦᱚᱯᱚᱱ ᱵᱚᱥ? ᱟᱯᱮ ᱫᱚ ᱵᱟᱯᱮ, ᱟᱹᱛᱩ ᱠᱚᱨᱮ ᱫᱚ ᱵᱟᱢ ᱧᱮᱞ ᱠᱟᱣᱱᱟ? ᱪᱮᱫ ᱮᱢ ᱩᱭᱩᱝ ᱵᱟᱲᱟᱭᱟ? ᱟᱹᱛᱩ ᱠᱚᱨᱮ ᱫᱚ ᱵᱟᱢ ᱧᱮᱞ? ᱚᱠᱟᱨᱮ ᱱᱚᱰᱮ ᱫᱚᱠᱚ ᱵᱚᱞᱚᱱᱟ ᱭᱟ? ᱦᱮᱸ? ᱱᱩᱭ ᱥᱟᱞᱟᱜ ᱫᱚ ᱡᱟᱞᱟ ᱜᱮᱢ ᱵᱩᱡᱷᱟᱹᱣᱟ᱾ ᱡᱟᱞᱟ ᱜᱮᱢ ᱵᱩᱡᱷᱟᱹᱣᱟ᱾ ᱡᱤᱵᱚᱱ ᱨᱮ ᱵᱟᱭ ᱧᱮᱞ ᱠᱟᱱᱟ ᱥᱮ ᱪᱮᱫ? ᱮᱭ, ᱮᱭ, ᱭᱟ, ᱠᱩᱲᱤ ᱠᱚᱲᱟ ᱠᱤᱱ ᱛᱟᱯᱟᱢ ᱠᱟᱱᱟ᱾ ᱫᱩ ᱠᱤᱱᱟ ᱵᱚ, ᱫᱩ ᱠᱤᱱᱟ ᱵᱚ᱾ ᱟᱞᱚ ᱯᱮ ᱦᱤᱨᱤᱭᱟ᱾ ᱟᱞᱚᱢ ᱦᱤᱨᱤᱭᱟ, ᱟᱞᱚᱢ ᱦᱤᱨᱤᱭᱟ᱾ ᱫᱩ ᱠᱤᱱ ᱫᱚ ᱵᱟᱝ᱾ ᱭᱟ, ᱛᱤᱨᱩᱵ ᱢᱮ, ᱛᱟᱯᱟᱢ ᱫᱚ ᱵᱟᱹᱠᱤᱱ ᱛᱟᱯᱟᱢ ᱠᱟᱱᱟ᱾ ᱟᱫᱚ? ᱞᱚᱠᱟᱨ ᱵᱷᱤᱛᱤᱨ ᱨᱮᱠᱤᱱ ᱫᱩᱞᱟᱹᱲᱮᱫ ᱫᱚ᱾ ᱫᱩᱞᱟᱹᱲ? ᱟᱫᱚ? ᱪᱮᱫ ᱞᱮᱠᱟ ᱫᱩᱞᱟᱹᱲ ᱚᱱᱟ ᱫᱚ? ᱱᱚᱣᱟ ᱫᱚ ᱪᱮᱫ ᱞᱮᱠᱟᱱ ᱫᱩᱞᱟᱹᱲ? ᱟᱹᱵᱤᱱ ᱫᱚ ᱵᱟᱹᱵᱤᱱ ᱵᱟᱲᱟᱭᱟ, ᱵᱩᱡᱷᱟᱹᱣ ᱠᱮᱜᱼᱟᱢ? ᱠᱤᱥᱟᱹᱬ ᱦᱚᱲ ᱠᱚᱫᱚ, ᱵᱩᱡᱷᱟᱹᱣ, ᱠᱟᱨ ᱡᱟᱦᱟᱸᱭ ᱠᱚᱣᱟᱜ ᱦᱮᱱᱟᱜᱼᱟ, ᱟᱨ ᱵᱟᱡᱟᱨ ᱠᱚᱨᱮ ᱡᱟᱦᱟᱸᱭ ᱠᱚᱠᱚ ᱛᱟᱦᱮᱱᱟ, ᱠᱚᱲᱟ ᱠᱩᱲᱤ ᱠᱚ ᱡᱟᱦᱟᱸᱭ ᱠᱚ ᱠᱷᱩᱵ ᱠᱚ ᱠᱤᱥᱟᱹᱬᱟ, ᱵᱩᱡᱷᱟᱹᱣ, ᱩᱱᱠᱩ ᱫᱚ ᱠᱟᱨ ᱵᱷᱤᱛᱤᱨ ᱠᱚᱨᱮ ᱜᱮᱠᱚ ᱫᱩᱞᱟᱹᱲᱟ᱾ ᱫᱩᱞᱟᱹᱲᱟ᱾ ᱠᱟᱨ ᱵᱷᱤᱛᱤᱨ ᱨᱮᱜᱮ? ᱠᱟᱨ ᱵᱷᱤᱛᱤᱨ, ᱰᱮᱱᱥᱤᱝ ᱠᱟᱨ ᱠᱟᱛᱷᱟ ᱵᱤᱱ ᱟᱸᱡᱚᱢ ᱠᱟᱜᱼᱟ? ᱰᱮᱱᱥᱤᱝ ᱠᱟᱨ? ᱪᱮᱫ ᱰᱮᱱᱥ ᱠᱟᱨ? ᱟᱨᱦᱚᱸ ᱪᱮᱫ? ᱭᱟ, ᱚᱱᱟ ᱠᱟᱨ ᱵᱷᱤᱛᱤᱨ ᱨᱮᱫᱚ ᱟᱠᱚ ᱠᱚ ᱫᱩᱞᱟᱹᱲᱟ, ᱠᱚᱲᱟ ᱠᱩᱲᱤ, ᱵᱟᱡᱟᱨ ᱠᱚᱨᱮᱱ, ᱵᱩᱡᱷᱟᱹᱣ᱾ ᱚ ᱦᱚᱸ᱾ ᱚᱠᱚᱭᱮ ᱵᱟᱲᱟᱭᱟ ᱚᱱᱟ ᱟᱫᱚ ᱫᱚ? ᱚᱱᱟ ᱠᱟᱨ ᱟᱹᱵᱤᱱ ᱫᱚ ᱵᱟᱹᱵᱤᱱ ᱵᱟᱲᱟᱭᱟ? ᱟᱫᱚ ᱚᱱᱟ ᱠᱟᱨ ᱵᱷᱤᱛᱤᱨ ᱨᱮ ᱠᱚ ᱵᱟᱯᱞᱟᱜ ᱠᱟᱱᱟ? ᱠᱟᱨ ᱵᱷᱤᱛᱤᱨ ᱨᱮᱫᱚ ᱵᱟᱠᱚ ᱵᱟᱯᱞᱟᱜᱼᱟ, ᱠᱷᱟᱹᱞᱤ ᱫᱩᱞᱟᱹᱲ ᱜᱮ ᱠᱚᱲᱟ ᱠᱩᱲᱤ ᱠᱟᱹᱴᱤᱡ ᱠᱚ ᱮᱱᱡᱚᱭ ᱧᱚᱜᱟ᱾ ᱚ ᱦᱚᱸ, ᱵᱟᱯᱞᱟ ᱫᱚ ᱵᱟᱠᱷᱟᱱ ᱵᱟᱠᱚ ᱵᱟᱯᱞᱟᱜ᱾ ᱵᱟᱯᱞᱟ ᱫᱚ ᱮᱴᱟᱜ ᱨᱮᱜᱮ ᱡᱟᱦᱟᱸ ᱞᱮᱠᱟ ᱠᱚ ᱵᱟᱯᱞᱟᱜ ᱠᱟᱱᱟ᱾ ᱚ ᱦᱚᱸ᱾ ᱟᱫᱚ ᱵᱩᱡᱷᱟᱹᱣ? ᱱᱚᱣᱟ ᱠᱟᱨ ᱨᱮᱫᱚ ᱪᱮᱫ ᱞᱮᱠᱟ ᱛᱮᱠᱤᱱ ᱵᱚᱞᱚᱭᱮᱱᱟ? ᱞᱟᱛᱟᱨ ᱨᱮ ᱫᱩᱣᱟᱹᱨ ᱦᱮᱱᱟᱜ ᱛᱮ? ᱢᱟᱥᱮ, ᱢᱟᱥᱮ, ᱩᱭᱩᱝ ᱢᱮ, ᱩᱭᱩᱝ ᱢᱮ᱾ ᱚ, ᱵᱟᱝ, ᱩᱭᱩᱝ ᱢᱮ᱾ ᱟᱢ ᱫᱚ ᱵᱚᱦᱚᱜ ᱮᱢ ᱡᱚᱢ ᱪᱟᱵᱟᱭᱟ᱾ ᱟᱫᱚ ᱪᱮᱫ ᱞᱟᱹᱭᱟᱢ ᱠᱟᱱ ᱵᱷᱟᱹᱜᱤ ᱛᱮ ᱟᱸᱡᱚᱢ ᱢᱮ᱾ ᱞᱟᱹᱭ ᱟᱭ ᱠᱟᱨ ᱨᱮ ᱚᱠᱟ ᱥᱮᱱ ᱛᱮᱠᱤᱱ ᱵᱚᱞᱚᱱᱟ? ᱮᱭᱟ, ᱵᱚᱞᱚ ᱦᱚᱸ ᱵᱟᱭ ᱵᱟᱲᱟᱭᱟ, ᱪᱮᱫ ᱤᱧ ᱞᱟᱹᱭᱟ ᱢᱟᱥᱮ? ᱟᱫᱚ ᱱᱚᱝᱠᱟ ᱢᱮᱱᱟᱜᱼᱟ᱾ ᱡᱩᱨᱠᱟᱹ ᱛᱮᱠᱤᱱ ᱵᱚᱞᱚᱱᱟ᱾ ᱤᱧ ᱫᱚ ᱵᱟᱹᱧ ᱵᱩᱡᱷᱟᱹᱣ ᱫᱟᱲᱮᱭᱟᱜᱼᱟ, ᱟᱢ ᱜᱮ ᱵᱩᱡᱷᱟᱹᱣ ᱟᱭ ᱢᱮ᱾ ᱡᱩᱨᱠᱟᱹ ᱛᱮᱫᱚ ᱥᱤᱬᱤᱡ ᱤᱭᱟᱹ ᱠᱟᱛᱮ ᱠᱤᱱ ᱵᱚᱞᱚᱱᱟ ᱥᱮ? ᱥᱤᱬᱤᱡ ᱤᱭᱟᱹ ᱠᱟᱛᱮ ᱡᱩᱨᱠᱟᱹ, ᱚᱱᱟ ᱚᱲᱟᱜ ᱡᱩᱨᱠᱟᱹ ᱫᱚ ᱵᱟᱝᱟ᱾ ᱟᱫᱚ? ᱠᱟᱨ ᱡᱩᱨᱠᱟᱹ ᱫᱚ ᱥᱩᱨ ᱨᱮᱜᱮ ᱢᱮᱱᱟᱜᱼᱟ᱾ ᱦᱳᱭ᱾ ᱚᱦᱚ᱾ ᱱᱩᱠᱤᱱ ᱥᱟᱞᱟᱜ ᱡᱩᱫᱤ ᱵᱟᱡᱟᱨᱮᱢ ᱥᱮᱱᱚᱜᱼᱟ, ᱵᱚᱦᱚᱜ ᱠᱷᱟᱨᱟᱯᱚᱜ ᱛᱟᱢᱟ᱾ ᱯᱩᱨᱟᱹ ᱠᱷᱟᱨᱟᱯ᱾ ᱢᱮᱱᱫᱚ ᱟᱯᱱᱟᱨ ᱜᱮ ᱡᱟᱞᱟ ᱜᱮᱢ ᱵᱩᱡᱷᱟᱹᱣᱟ᱾